ᱳᱢ ᱥᱟᱱᱛᱤ᱾ 25/11/2022᱾ ᱵᱤᱱᱛᱤ ᱢᱩᱨᱚᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱫᱩᱠ ᱠᱷᱚᱱ ᱚᱣᱟᱨᱤᱡ ᱵᱟᱵᱟ ᱡᱤᱣᱤ ᱟᱯᱟᱛ ᱛᱮᱦᱮᱧ ᱟᱡ ᱨᱮᱱ ᱜᱤᱫᱟᱹᱨ ᱠᱚᱴᱷᱮᱱ ᱟᱹᱰᱤ ᱠᱩᱥᱤ ᱥᱤᱵᱤᱞ ᱛᱮ ᱵᱤᱱᱛᱤ ᱟᱠᱚ ᱠᱟᱱᱟᱭ, ᱫᱩᱞᱟᱹᱲ ᱵᱮᱴᱟ, ᱵᱟᱹᱲᱤᱡ ᱜᱩᱱ ᱠᱚ ᱚᱰᱚᱠ ᱜᱤᱰᱤ ᱠᱟᱛᱮ ᱯᱷᱟᱨᱪᱟ ᱫᱤᱞ ᱵᱮᱱᱟᱣ ᱢᱮ᱾ ᱫᱩᱞᱟᱹᱲ ᱵᱮᱴᱟ, ᱵᱟᱹᱲᱤᱡ ᱜᱩᱱ ᱠᱚ ᱚᱰᱚᱠ ᱜᱤᱰᱤ ᱠᱟᱛᱮ ᱯᱷᱟᱨᱪᱟ ᱫᱤᱞ ᱵᱮᱱᱟᱣ ᱢᱮ᱾ ᱥᱟᱨᱪᱟ ᱟᱨ ᱥᱩᱫᱷᱚᱛᱟ ᱨᱮᱱᱟᱜ ᱜᱩᱱ ᱟᱫᱮᱨ ᱡᱚᱝ ᱢᱮ, ᱛᱚ ᱥᱮᱵᱟ ᱨᱮ ᱡᱤᱛᱠᱟᱹᱨ ᱧᱟᱢ ᱟᱠᱟᱢ ᱛᱟᱦᱮᱱᱟ᱾ ᱫᱩᱞᱟᱹᱲ ᱵᱮᱴᱟ, ᱵᱟᱹᱲᱤᱡ ᱜᱩᱱ ᱠᱚ ᱚᱰᱚᱠ ᱜᱤᱰᱤ ᱠᱟᱛᱮ ᱯᱷᱟᱨᱪᱟ ᱫᱤᱞ ᱵᱮᱱᱟᱣ ᱢᱮ᱾ ᱥᱟᱨᱪᱟ ᱟᱨ ᱥᱩᱫᱷᱚᱛᱟ ᱨᱮᱱᱟᱜ ᱜᱩᱱ ᱟᱫᱮᱨ ᱡᱚᱝ ᱢᱮ, ᱛᱚ ᱥᱮᱵᱟ ᱨᱮ ᱡᱤᱛᱠᱟᱹᱨ ᱧᱟᱢ ᱟᱠᱟᱢ ᱛᱟᱦᱮᱱᱟ᱾ ᱠᱩᱠᱞᱤ, ᱟᱯᱮ ᱵᱟᱝ ᱮᱲᱮ ᱜᱤᱫᱟᱹᱨ ᱠᱚᱣᱟᱜ ᱠᱟᱹᱢᱤ ᱛᱟᱞᱟᱛᱮ ᱥᱮᱵᱟ ᱚᱵᱚᱥᱛᱟ ᱛᱤᱥ ᱟᱨ ᱚᱠᱟ ᱞᱮᱠᱟᱨᱮ ᱵᱮᱱᱟᱜᱼᱟ? ᱟᱯᱮ ᱵᱟᱝ ᱮᱲᱮ ᱜᱤᱫᱟᱹᱨ ᱠᱚᱣᱟᱜ ᱠᱟᱹᱢᱤ ᱛᱟᱞᱟᱛᱮ ᱥᱮᱵᱟ ᱚᱵᱚᱥᱛᱟ ᱛᱤᱥ ᱟᱨ ᱚᱠᱟ ᱞᱮᱠᱟᱨᱮ ᱵᱮᱱᱟᱜᱼᱟ? ᱛᱮᱞᱟ, ᱵᱟᱵᱟᱭ ᱞᱟᱹᱭ ᱠᱟᱜᱼᱟ, ᱡᱚᱠᱷᱮᱡ ᱞᱟᱹᱲᱦᱟᱹᱭ ᱨᱮᱱᱟᱜ ᱥᱟᱢᱟᱱ ᱠᱚ ᱡᱷᱚᱛᱚ ᱛᱮᱭᱟᱨ ᱩᱛᱟᱹᱨᱚᱜᱼᱟ, ᱩᱱᱜᱮ ᱟᱯᱮ ᱫᱚ ᱡᱷᱚᱛᱚ ᱥᱮᱵᱟ ᱟᱱ ᱥᱮᱵᱟ ᱫᱤᱦᱨᱤ ᱚᱵᱚᱥᱛᱷᱟ ᱨᱮ ᱥᱚᱨᱮᱥ ᱯᱮ ᱵᱮᱱᱟᱣ ᱩᱛᱟᱹᱨᱚᱜᱼᱟ᱾ ᱡᱚᱠᱷᱮᱡ ᱜᱮ ᱞᱟᱹᱲᱦᱟᱹᱭ ᱨᱮᱱᱟᱜ ᱥᱟᱢᱟᱱ ᱠᱚ ᱡᱷᱚᱛᱚ ᱛᱮᱭᱟᱨ ᱩᱛᱟᱹᱨᱚᱜᱼᱟ, ᱩᱱᱜᱮ ᱟᱯᱮ ᱫᱚ ᱡᱷᱚᱛᱚ ᱥᱮᱵᱟ ᱟᱱ ᱥᱮᱵᱟ ᱫᱤᱦᱨᱤ ᱚᱵᱚᱥᱛᱷᱟ ᱨᱮ ᱥᱚᱨᱮᱥ ᱯᱮ ᱵᱮᱱᱟᱣ ᱩᱛᱟᱹᱨᱚᱜᱼᱟ᱾ ᱱᱤᱛᱚᱜ ᱫᱚ ᱨᱮᱥ ᱪᱟᱞᱟᱜ ᱠᱟᱱᱟ, ᱵᱤᱱᱤᱰ ᱪᱟᱞᱟᱜ ᱠᱟᱱᱟ᱾ ᱠᱟᱹᱢᱤᱭᱟᱱᱤᱡ ᱱᱟᱭᱠᱮ ᱵᱮᱱᱟᱣ ᱞᱟᱹᱜᱤᱫ ᱛᱮ ᱢᱟᱨᱮ ᱫᱩᱱᱤᱭᱟᱹ ᱠᱷᱚᱱ ᱵᱩᱫᱽᱫᱷᱤ ᱚᱰᱚᱠ ᱜᱤᱰᱤ ᱠᱟᱜ ᱞᱟᱹᱠᱛᱤ᱾ ᱱᱤᱛ ᱫᱚ ᱨᱮᱥ ᱪᱟᱞᱟᱜ ᱠᱟᱱᱟ, ᱵᱤᱱᱤᱰ ᱪᱟᱞᱟᱜ ᱠᱟᱱᱟ᱾ ᱠᱟᱹᱢᱤᱭᱟᱱᱤᱡ ᱱᱟᱭᱠᱮ ᱵᱮᱱᱟᱣ ᱞᱟᱹᱜᱤᱫ ᱛᱮ ᱢᱟᱨᱮ ᱫᱩᱱᱤᱭᱟᱹ ᱠᱷᱚᱱ ᱵᱩᱫᱽᱫᱷᱤ ᱚᱰᱚᱠ ᱜᱤᱰᱤ ᱠᱟᱜ ᱞᱟᱹᱠᱛᱤ᱾ ᱥᱤᱨᱡᱚᱱᱤᱭᱟᱹ ᱵᱟᱵᱟ ᱡᱟᱦᱟᱸᱭ ᱴᱷᱮᱱ 21 ᱡᱚᱱᱚᱢ ᱨᱮᱱᱟᱜ ᱛᱷᱩᱢ ᱧᱟᱢᱚᱜᱼᱟ, ᱩᱱᱤ ᱵᱮᱜᱚᱨ ᱫᱚᱥᱟᱨ ᱡᱟᱦᱟᱸᱭ ᱜᱮ ᱩᱭᱦᱟᱹᱨ ᱨᱮ ᱟᱞᱚᱭ ᱦᱤᱡᱩᱜ ᱢᱟ᱾ ᱥᱤᱨᱡᱚᱱᱤᱭᱟᱹ ᱵᱟᱵᱟ ᱡᱟᱦᱟᱸᱭ ᱴᱷᱮᱱ ᱠᱷᱚᱱ 21 ᱡᱚᱱᱚᱢ ᱨᱮᱱᱟᱜ ᱛᱷᱩᱢ ᱧᱟᱢᱚᱜᱼᱟ, ᱩᱱᱤ ᱵᱮᱜᱚᱨ ᱫᱚᱥᱟᱨ ᱡᱟᱦᱟᱸᱭ ᱜᱮ ᱩᱭᱦᱟᱹᱨ ᱨᱮ ᱟᱞᱚᱭ ᱦᱤᱡᱩᱜ ᱢᱟ᱾ ᱯᱩᱨᱟᱹ ᱥᱩᱫᱽᱫᱷᱚᱛᱟ ᱛᱮ ᱯᱮᱨᱮᱡ ᱵᱮᱱᱟᱜ ᱯᱮ᱾ ᱯᱩᱨᱟᱹ ᱥᱩᱫᱽᱫᱷᱚᱛᱟ ᱛᱮ ᱯᱮᱨᱮᱡ ᱵᱮᱱᱟᱜ ᱯᱮ᱾ ᱥᱮᱨᱮᱧ ᱢᱮᱱᱟᱜᱼᱟ, ᱨᱩᱯ ᱛᱟᱢ ᱧᱮᱞ ᱧᱚᱜᱽ ᱢᱮ ᱡᱤᱣᱤ, ᱨᱩᱯ ᱛᱟᱢ ᱧᱮᱞ ᱧᱚᱜᱽ ᱢᱮ ᱡᱤᱣᱤ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱛᱮ ᱥᱟᱨ ᱠᱟᱛᱷᱟ᱾ ᱯᱩᱭᱞᱩ ᱵᱟᱵᱟᱭ ᱞᱟᱹᱭ ᱠᱟᱜᱼᱟ, ᱵᱟᱵᱟᱭᱤᱡ ᱵᱮᱱᱟᱣ ᱛᱟᱭᱚᱢ ᱢᱟᱭᱟᱦᱟᱜ ᱵᱚᱥ ᱨᱮ ᱟᱞᱚᱢ ᱦᱤᱡᱩᱜᱼᱟ᱾ ᱵᱟᱵᱟᱭᱤᱡ ᱵᱮᱱᱟᱣ ᱛᱟᱭᱚᱢ ᱢᱟᱭᱟᱦᱟᱜ ᱵᱚᱥ ᱨᱮ ᱟᱞᱚᱢ ᱦᱤᱡᱩᱜᱼᱟ᱾ ᱠᱟᱹᱢᱤᱭᱟᱱᱤᱡ ᱱᱟᱭᱠᱮ ᱵᱮᱱᱟᱣ ᱨᱮᱱᱟᱜ ᱯᱩᱨᱟᱹ ᱥᱟᱹᱛ ᱠᱚᱨᱟᱣ ᱢᱮ᱾ ᱠᱟᱹᱢᱤᱭᱟᱱᱤᱡ ᱱᱟᱭᱠᱮ ᱵᱮᱱᱟᱣ ᱨᱮᱱᱟᱜ ᱯᱩᱨᱟᱹ ᱥᱟᱹᱛ ᱠᱚᱨᱟᱣ ᱢᱮ᱾ ᱵᱟᱵᱟ ᱦᱤᱲᱤᱧ ᱠᱟᱛᱮ ᱱᱟᱥᱟᱣ ᱟᱹᱱᱤᱡ ᱟᱞᱚᱢ ᱵᱮᱱᱟᱜᱼᱟ᱾ ᱵᱟᱵᱟ ᱦᱤᱲᱤᱧ ᱠᱟᱛᱮ ᱱᱟᱥᱟᱣ ᱟᱹᱱᱤᱡ ᱥᱮ ᱫᱷᱟᱥᱟᱣ ᱟᱹᱱᱤᱡ ᱟᱞᱚᱢ ᱵᱮᱱᱟᱜᱼᱟ᱾ ᱫᱚᱥᱟᱨ, ᱵᱩᱫᱽᱫᱷᱤ ᱠᱷᱚᱱᱟᱜ ᱵᱮᱦᱚᱫ ᱨᱮᱱᱟᱜ ᱥᱚᱱᱱᱭᱟᱥ ᱠᱚᱨᱟᱣ ᱦᱩᱭᱩᱜᱼᱟ᱾ ᱵᱩᱫᱽᱫᱷᱤ ᱠᱷᱚᱱᱟᱜ ᱵᱮᱦᱚᱫ ᱨᱮᱱᱟᱜ ᱥᱚᱱᱱᱭᱟᱥ ᱠᱚᱨᱟᱣ ᱦᱩᱭᱩᱜᱼᱟ᱾ ᱵᱮᱦᱚᱫ ᱠᱩᱥᱤ ᱨᱮ ᱛᱟᱦᱮᱸ ᱠᱟᱛᱮ ᱟᱛᱷᱟᱢ ᱵᱩᱫᱽᱫᱷᱤᱭᱟᱱᱤᱡ ᱵᱮᱱᱟᱜ ᱢᱮ᱾ ᱵᱮᱦᱚᱫ ᱠᱩᱥᱤ ᱨᱮ ᱛᱟᱦᱮᱸ ᱠᱟᱛᱮ ᱟᱛᱷᱟᱢ ᱵᱩᱫᱽᱫᱷᱤᱭᱟᱱᱤᱡ ᱵᱮᱱᱟᱜ ᱢᱮ᱾ ᱥᱮᱵᱟ ᱠᱚᱨᱟᱣ ᱢᱮ᱾ ᱵᱮᱦᱚᱫ ᱠᱩᱥᱤ ᱨᱮ ᱛᱟᱦᱮᱸ ᱠᱟᱛᱮ ᱟᱛᱷᱟᱢ ᱵᱩᱫᱽᱫᱷᱤᱭᱟᱱᱤᱡ ᱵᱮᱱᱟᱜ ᱢᱮ, ᱥᱮᱵᱟ ᱠᱚᱨᱟᱣ ᱢᱮ᱾ ᱛᱷᱩᱢ ᱢᱮᱱᱟᱜᱼᱟ, ᱫᱤᱞ ᱨᱮᱱᱟᱜ ᱥᱩᱯᱩᱨ ᱛᱟᱞᱟᱛᱮ ᱥᱚᱯᱚᱦᱚᱫ ᱨᱮᱱᱟᱜ ᱟᱹᱭᱫᱟᱹᱨ ᱧᱟᱢ ᱠᱟᱛᱮ ᱩᱛᱱᱟᱹᱣ ᱩᱫᱽᱜᱟᱹᱣ ᱨᱮ ᱩᱰᱟᱹᱣ ᱟᱹᱱᱤᱡ ᱟᱹᱰᱤ ᱨᱟᱹᱜᱽ ᱯᱩᱨᱩᱥᱟᱹᱛ ᱟᱹᱱᱤᱡ ᱵᱷᱟᱹᱵᱤᱜ ᱢᱮ᱾ ᱫᱤᱞ ᱨᱮᱱᱟᱜ ᱥᱩᱯᱩᱨ ᱛᱟᱞᱟᱛᱮ ᱥᱚᱯᱚᱦᱚᱫ ᱨᱮᱱᱟᱜ ᱟᱹᱭᱫᱟᱹᱨ ᱧᱟᱢ ᱠᱟᱛᱮ ᱩᱛᱱᱟᱹᱣ ᱩᱫᱽᱜᱟᱹᱣ ᱨᱮ ᱩᱰᱟᱹᱣ ᱟᱹᱱᱤᱡ ᱟᱹᱰᱤ ᱨᱟᱹᱜᱽ ᱯᱩᱨᱩᱥᱟᱹᱛ ᱟᱹᱱᱤᱡ ᱵᱷᱟᱹᱵᱤᱜ ᱢᱮ᱾ ᱡᱟᱦᱟᱸᱭ ᱜᱤᱫᱟᱹᱨ ᱥᱟᱺᱜᱤᱧ ᱨᱮ ᱫᱩᱲᱩᱵ ᱠᱟᱛᱮ ᱦᱚᱸ ᱥᱩᱢᱩᱝ ᱵᱟᱵᱟᱦᱟᱜ ᱫᱤᱞ ᱥᱩᱯᱩᱨ ᱨᱮ ᱛᱟᱦᱮᱱᱟᱭ, ᱩᱱᱤᱜᱮ ᱥᱚᱯᱚᱦᱚᱫ ᱨᱮᱱᱟᱜ ᱟᱹᱭᱫᱟᱹᱨ ᱮ ᱧᱟᱢᱟ᱾ ᱡᱟᱦᱟᱸᱭ ᱜᱤᱫᱟᱹᱨ ᱥᱟᱺᱜᱤᱧ ᱨᱮ ᱫᱩᱲᱩᱵ ᱠᱟᱛᱮ ᱦᱚᱸ ᱥᱩᱢᱩᱝ ᱵᱟᱵᱟᱦᱟᱜ ᱫᱤᱞ ᱥᱩᱯᱩᱨ ᱨᱮ ᱛᱟᱦᱮᱱᱟᱭ, ᱩᱱᱤᱜᱮ ᱥᱚᱯᱚᱦᱚᱫ ᱨᱮᱱᱟᱜ ᱟᱹᱭᱫᱟᱹᱨ ᱮ ᱧᱟᱢᱟ ᱟᱨ ᱢᱩᱪᱟᱹᱫ ᱫᱷᱟᱹᱵᱤᱡ ᱥᱚᱯᱚᱦᱚᱫ ᱮ ᱧᱟᱢ ᱤᱫᱤᱭᱟ᱾ ᱚᱱᱟᱛᱮ ᱱᱚᱣᱟ ᱟᱹᱭᱫᱟᱹᱨ ᱨᱮᱱᱟᱜ ᱩᱭᱦᱟᱹᱨ ᱛᱮ ᱛᱤᱥ ᱦᱚᱸ ᱜᱮ ᱞᱮᱵᱲᱮᱡ ᱥᱮ ᱠᱚᱢᱡᱳᱨ ᱟᱞᱚᱢ ᱵᱮᱱᱟᱜᱼᱟ᱾ ᱚᱱᱟᱛᱮ ᱱᱚᱣᱟ ᱟᱹᱭᱫᱟᱹᱨ ᱨᱮᱱᱟᱜ ᱩᱭᱦᱟᱹᱨ ᱛᱮ ᱛᱤᱥ ᱦᱚᱸ ᱜᱮ ᱞᱮᱵᱲᱮᱡ ᱥᱮ ᱠᱚᱢᱡᱳᱨ ᱟᱞᱚᱢ ᱵᱮᱱᱟᱜᱼᱟ᱾ ᱨᱟᱹᱯᱩᱫ ᱟᱹᱱᱤᱡ ᱦᱚᱸ ᱟᱞᱚ᱾ ᱯᱩᱨᱟᱹᱥᱟᱹᱛ ᱨᱮ ᱥᱟᱫᱷᱟᱨᱚᱱ ᱯᱩᱨᱟᱹᱥᱟᱹᱛ ᱟᱹᱱᱤᱡ ᱦᱚᱸ ᱵᱟᱝ᱾ ᱵᱟᱵᱟ ᱥᱟᱶᱨᱮ ᱢᱮᱱᱟᱭᱟ, ᱚᱱᱟᱛᱮ ᱡᱚᱛᱷᱟᱛ ᱥᱟᱱᱟ ᱩᱫᱽᱜᱟᱹᱣ ᱛᱮ ᱟᱹᱰᱤ ᱨᱟᱹᱜᱽ ᱯᱩᱨᱟᱹᱥᱟᱹᱛ ᱟᱹᱱᱤᱡ ᱵᱮᱱᱟᱜ ᱢᱮ, ᱥᱟᱢᱟᱝ ᱥᱮᱦᱮᱫ ᱛᱟᱲᱟᱢ ᱟᱠᱟ ᱛᱟᱦᱮᱱ ᱢᱮ᱾ ᱵᱟᱵᱟ ᱥᱟᱶᱨᱮ ᱢᱮᱱᱟᱭᱟ, ᱚᱱᱟᱛᱮ ᱡᱚᱛᱷᱟᱛ ᱥᱟᱱᱟ ᱩᱫᱽᱜᱟᱹᱣ ᱛᱮ ᱟᱹᱰᱤ ᱨᱟᱹᱜᱽ ᱯᱩᱨᱟᱹᱥᱟᱹᱛ ᱟᱹᱱᱤᱡ ᱵᱮᱱᱟᱜ ᱢᱮ, ᱥᱟᱢᱟᱝ ᱥᱮᱫ ᱛᱟᱲᱟᱢ ᱟᱠᱟ ᱛᱟᱦᱮᱱ ᱢᱮ᱾ ᱞᱮᱵᱲᱮᱡ ᱠᱚ, ᱠᱚᱢᱡᱳᱨ ᱠᱚ, ᱫᱤᱞ ᱜᱮᱡᱮᱨᱟᱱ ᱠᱚᱫᱚ ᱵᱟᱵᱟ ᱜᱮ ᱮᱢᱟᱭ ᱢᱮ᱾ ᱞᱮᱵᱲᱮᱡ ᱠᱚ, ᱟᱢ ᱴᱷᱮᱱ ᱡᱟᱦᱟᱸ ᱞᱮᱵᱲᱮᱡ ᱠᱚ ᱢᱮᱱᱟᱜ, ᱠᱚᱢᱡᱳᱨ ᱠᱚ ᱢᱮᱱᱟᱜ, ᱫᱤᱞ ᱜᱮᱡᱮᱨᱟᱱ ᱞᱮᱠᱟ ᱡᱟᱦᱟᱸ ᱪᱤᱡᱽ ᱠᱚ ᱢᱮᱱᱟᱜ, ᱚᱱᱟ ᱠᱚᱫᱚ ᱵᱟᱵᱟ ᱜᱮ ᱮᱢᱟᱭ ᱢᱮ᱾ ᱟᱢ ᱴᱷᱮᱱ ᱫᱚ ᱥᱩᱢᱩᱝ ᱥᱟᱱᱟ, ᱩᱫᱽᱜᱟᱹᱣ ᱟᱨ ᱩᱛᱱᱟᱹᱣ ᱨᱮᱱᱟᱜ ᱠᱟᱹᱢᱤ ᱦᱚᱨᱟ ᱜᱮ ᱫᱚᱦᱚᱭ ᱢᱮ᱾ ᱞᱮᱵᱲᱮᱡ ᱠᱚ, ᱠᱚᱢᱡᱳᱨ ᱠᱚ, ᱫᱤᱞ ᱜᱮᱡᱮᱨᱚᱜ ᱞᱮᱠᱟᱱ ᱪᱤᱡᱽ ᱠᱚ ᱵᱟᱵᱟ ᱜᱮ ᱮᱢᱟᱭ ᱢᱮ᱾ ᱟᱢ ᱴᱷᱮᱱ ᱫᱚ ᱥᱩᱢᱩᱝ ᱥᱟᱱᱟ, ᱩᱫᱽᱜᱟᱹᱣ, ᱩᱛᱱᱟᱹᱣ ᱠᱚᱜᱮ ᱫᱚᱦᱚᱭ ᱢᱮ᱾ ᱦᱤᱛᱞᱟᱹᱭ ᱢᱮᱱᱟᱜᱼᱟ ᱥᱟᱹᱨᱤᱢᱚᱛ ᱨᱮᱱᱟᱜ ᱯᱟᱹᱣᱲᱤ ᱨᱮ ᱯᱟᱹᱣᱲᱤ ᱫᱚᱦᱚ ᱠᱟᱛᱮ ᱛᱟᱲᱟᱢ ᱢᱮ, ᱛᱚ ᱯᱩᱨᱟᱹᱣ ᱨᱮᱱᱟᱜ ᱴᱷᱟᱶ ᱨᱮ ᱫᱤᱞ ᱥᱮ ᱡᱚᱥ ᱨᱮᱱᱟᱜ ᱴᱷᱟᱶ ᱨᱮᱢ ᱥᱮᱴᱮᱨ ᱩᱛᱟᱹᱨᱚᱜᱼᱟ᱾ ᱥᱟᱹᱨᱤᱢᱚᱛ ᱨᱮᱱᱟᱜ ᱯᱟᱹᱣᱲᱤ ᱨᱮ ᱯᱟᱹᱣᱲᱤ ᱫᱚᱦᱚ ᱠᱟᱛᱮ ᱛᱟᱲᱟᱢ ᱢᱮ, ᱛᱚ ᱯᱩᱨᱟᱹᱣ ᱨᱮᱱᱟᱜ ᱴᱷᱟᱶ ᱨᱮ ᱫᱤᱥ ᱥᱮ ᱡᱚᱥ ᱨᱮᱱᱟᱜ ᱴᱷᱟᱶ ᱨᱮᱢ ᱥᱮᱴᱮᱨ ᱩᱛᱟᱹᱨᱚᱜᱼᱟ᱾ ᱥᱟᱹᱨᱤᱢᱚᱛ ᱨᱮᱱᱟᱜ ᱯᱟᱹᱣᱲᱤ ᱨᱮ ᱯᱟᱹᱣᱲᱤ ᱫᱚᱦᱚ ᱠᱟᱛᱮ ᱛᱟᱲᱟᱢ ᱢᱮ, ᱛᱚ ᱯᱩᱨᱟᱹᱥᱳᱫ ᱨᱮᱱᱟᱜ ᱴᱷᱟᱶ ᱨᱮ ᱥᱮ ᱫᱤᱥ ᱡᱚᱥ ᱨᱮᱱᱟᱜ ᱴᱷᱟᱶ ᱨᱮᱢ ᱥᱮᱴᱮᱨ ᱩᱛᱟᱹᱨᱚᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾